ᱜᱚᱥᱟᱜᱟᱸᱣ ᱨᱮᱭᱟᱜ, ᱜᱚᱥᱟᱜᱟᱸᱣ ᱥᱟᱵ ᱰᱤᱵᱷᱤᱡᱚᱱ ᱟᱱᱰᱟᱨ ᱨᱮᱭᱟᱜ ᱚᱠᱟᱴᱟᱜ ᱮᱜᱽᱨᱤᱠᱟᱞᱪᱟᱨ ᱥᱮᱱᱴᱟᱨ ᱢᱮᱱᱟᱜᱼᱟ, ᱠᱤᱨᱠᱤ ᱨᱮᱭᱟᱜ ᱠᱤᱨᱠᱤ ᱵᱤᱠᱟᱥ ᱠᱮᱱᱫᱨᱚ ᱢᱮᱱᱟᱜᱼᱟ᱾ ᱛᱚ ᱚᱱᱟᱨᱮ ᱦᱮᱡ ᱠᱟᱛᱮ ᱟᱹᱰᱤ ᱟᱹᱰᱤ ᱡᱤᱱᱤᱥ ᱧᱮᱞ ᱦᱩᱭᱱᱟ᱾ ᱱᱚᱰᱮ ᱢᱟ ᱧᱮᱞᱚᱜ ᱞᱮᱠᱟ ᱟᱭᱢᱟ ᱞᱮᱠᱟᱱ ᱡᱤᱱᱤᱥ ᱜᱮ ᱢᱮᱱᱟᱜᱼᱟ᱾ ᱧᱮᱞ ᱫᱚ ᱪᱟᱵᱟ ᱵᱟᱝ ᱦᱩᱭ ᱞᱮᱱᱟ, ᱧᱮᱞ ᱪᱟᱵᱟ ᱫᱚ, ᱢᱮᱱᱠᱷᱟᱱ ᱟᱭᱢᱟ ᱞᱮᱠᱟᱱ ᱪᱮᱪᱮᱫᱟᱜ ᱡᱤᱱᱤᱥ ᱧᱮᱞ ᱧᱟᱢ ᱦᱩᱭᱱᱟ, ᱵᱟᱰᱟᱭ ᱦᱩᱭᱱᱟ, ᱡᱮ ᱢᱮᱰᱟᱢ ᱠᱚ ᱥᱟᱞᱟᱜ ᱛᱮ ᱜᱟᱞᱢᱟᱨᱟᱣ ᱦᱩᱭᱱᱟ᱾ ᱤᱱᱟᱹ ᱠᱷᱚᱱ ᱱᱚᱰᱮ ᱥᱮᱞᱯᱷ ᱦᱮᱞᱯ ᱜᱨᱩᱯ ᱠᱚ ᱟᱭᱢᱟ ᱞᱮᱠᱟᱱ ᱡᱤᱱᱤᱥ ᱠᱚ ᱟᱹᱜᱩ ᱟᱠᱟᱫᱟ᱾ ᱚᱱᱟ ᱦᱚᱸ ᱟᱭᱢᱟ ᱞᱮᱠᱟᱱ ᱡᱤᱱᱤᱥ ᱠᱚ ᱵᱮᱱᱟᱣ ᱠᱟᱛᱮ ᱠᱚ ᱱᱚᱰᱮ ᱮᱠᱥᱯᱮᱨᱤᱢᱮᱱᱴ ᱞᱮᱠᱟ ᱠᱚ ᱫᱚᱦᱚ ᱟᱠᱟᱫᱟ᱾ ᱚᱱᱟ ᱦᱚᱸ ᱟᱹᱰᱤ ᱢᱚᱡᱽ ᱧᱮᱞ ᱦᱩᱭᱱᱟ᱾ ᱤᱱᱟᱹ ᱥᱟᱶ ᱥᱟᱶᱛᱮ ᱵᱷᱮᱴᱟᱨᱱᱟᱨᱤ ᱨᱮᱭᱟᱜ, ᱟᱱᱤᱢᱮᱞ ᱦᱟᱥᱵᱮᱱᱰᱨᱤ ᱨᱮᱭᱟᱜ ᱛᱷᱚᱲᱟ ᱜᱟᱱ ᱵᱟᱰᱟᱭ ᱦᱩᱭᱱᱟ᱾ ᱤᱱᱟᱹ ᱥᱟᱶ ᱥᱟᱶᱛᱮ ᱤᱭᱟᱹ ᱦᱩᱭᱱᱟ, ᱩᱫᱟᱱ ᱦᱩᱭ ᱥᱮ ᱚᱠᱟ ᱠᱚ ᱢᱟᱱᱮ ᱤᱭᱟᱹ, ᱡᱮᱞᱮᱠᱟ ᱚᱠᱟ ᱠᱚᱫᱚ ᱞᱟᱹᱴᱩ ᱵᱟᱜᱟᱱ ᱵᱮᱱᱟᱣ ᱫᱟᱲᱮᱭᱟᱜᱼᱟ, ᱠᱟᱱᱴᱷᱟᱲ ᱵᱟᱜᱟᱱ ᱠᱚ ᱪᱮᱫ ᱠᱚ, ᱚᱱᱠᱟᱱᱟᱜ ᱦᱚᱥᱥᱚ ᱨᱮᱭᱟᱜ ᱜᱟᱯᱟᱞᱢᱟᱨᱟᱣ ᱠᱚ ᱦᱩᱭᱱᱟ ᱢᱮᱰᱟᱢ ᱥᱟᱶᱛᱮ᱾ ᱟᱨ ᱵᱤᱥᱮᱥ ᱠᱟᱭᱛᱮ ᱤᱧᱟᱹᱜ ᱦᱚᱸ ᱢᱤᱫᱴᱮᱡ ᱡᱟᱹᱨᱩᱲ ᱛᱟᱦᱮᱸ ᱠᱟᱱᱟ, ᱠᱚᱸᱰᱷᱟ ᱟᱨ ᱤᱭᱟᱹ ᱨᱮᱭᱟᱜ ᱛᱷᱚᱲᱟ ᱜᱟᱱ ᱜᱟᱯᱟᱞᱢᱟᱨᱟᱣ ᱛᱟᱦᱮᱸ ᱠᱟᱱ ᱛᱤᱧᱟᱹ, ᱯᱟᱯᱤᱛᱟ ᱨᱮᱭᱟᱜ᱾ ᱛᱚ ᱚᱱᱟ ᱦᱚᱸ ᱩᱱᱠᱩ ᱤᱭᱟᱹ ᱠᱟᱛᱮ ᱠᱚ ᱢᱮᱛᱟ ᱫᱤᱧᱟ ᱡᱮ ᱯᱷᱳᱴᱳ ᱠᱟᱛᱮ ᱮᱢᱟᱞᱮ ᱢᱮ ᱦᱟᱸᱜ, ᱚᱱᱟ ᱨᱮᱭᱟᱜ ᱥᱚᱞᱩᱥᱚᱱ ᱦᱚᱸᱞᱮ ᱤᱭᱟᱹᱢᱟ᱾ ᱤᱱᱟᱹ ᱥᱟᱶ ᱥᱟᱶᱛᱮ ᱱᱚᱰᱮ ᱦᱮᱡ ᱠᱟᱛᱮ ᱧᱮᱞ ᱠᱮᱫᱟ ᱟᱹᱰᱤ ᱰᱷᱮᱨ ᱠᱟᱱᱴᱷᱟᱲ ᱫᱟᱨᱮ ᱢᱮᱱᱟᱜᱼᱟ, ᱚᱱᱟ ᱠᱟᱱᱴᱷᱟᱲ ᱫᱟᱨᱮ ᱦᱚᱸ ᱟᱭᱢᱟ ᱠᱟᱱᱴᱷᱟᱲ ᱡᱚ ᱠᱟᱱᱟ᱾ ᱤᱱᱟᱹ ᱠᱷᱚᱱ ᱱᱟᱣᱟ ᱜᱮ ᱤᱭᱟᱹ ᱦᱚᱸ ᱵᱮᱱᱟᱜ ᱠᱟᱱᱟ, ᱢᱚᱴᱟᱢᱩᱴᱤ ᱠᱚᱭᱮᱠ ᱫᱤᱱ ᱠᱷᱚᱱ ᱜᱮ ᱮᱦᱚᱵ ᱠᱟᱱᱟ, ᱯᱷᱤᱥᱟᱨᱤ ᱵᱮᱱᱟᱣ ᱨᱮᱭᱟᱜ ᱤᱭᱟᱹ ᱦᱚᱸ ᱪᱟᱞᱟᱜ ᱠᱟᱱᱟ᱾ ᱟᱨᱦᱚᱸ ᱢᱚᱡᱽ ᱦᱚᱭᱛᱳ ᱚᱱᱟ ᱦᱩᱭ ᱠᱟᱛᱮ ᱫᱚ ᱟᱨᱦᱚᱸ ᱢᱚᱡᱽ ᱦᱩᱭᱩᱜᱼᱟ᱾ ᱤᱱᱟᱹ ᱥᱟᱶ ᱥᱟᱶᱛᱮ ᱟᱭᱢᱟ ᱞᱮᱠᱟᱱ ᱵᱟᱦᱟ ᱦᱚᱸ ᱡᱟᱹᱥᱛᱤ ᱧᱚᱜ ᱫᱟᱜ ᱠᱮᱫ ᱛᱮ ᱡᱟᱹᱥᱛᱤ ᱧᱚᱜ ᱵᱟᱦᱟ ᱠᱚ ᱨᱚᱦᱚᱭ ᱦᱩᱭ ᱠᱟᱱᱟ᱾ ᱮᱱᱠᱷᱟᱱ ᱚᱱᱟ ᱵᱟᱦᱟ ᱠᱚᱛᱮ ᱦᱚᱸ ᱱᱤᱛᱚᱜ ᱮᱜᱽᱨᱤᱠᱟᱞᱪᱟᱨ ᱥᱮᱱᱴᱟᱨ ᱢᱚᱡᱽ ᱜᱮ ᱥᱟᱡᱟᱣ ᱠᱟᱱᱟ᱾ ᱟᱨ ᱤᱧ ᱦᱚᱧ ᱢᱮᱱᱟ ᱡᱟᱹᱥᱛᱤ ᱯᱨᱟᱭ ᱡᱚᱛᱚ ᱦᱚᱲ ᱜᱮ ᱵᱟᱦᱟ ᱫᱚ ᱨᱚᱦᱚᱭ ᱡᱚᱝᱟᱱ ᱡᱚᱲᱟ, ᱠᱟᱨᱚᱱ ᱵᱟᱦᱟ ᱠᱚᱛᱮ ᱦᱚᱸ ᱦᱚᱲᱟᱜ ᱢᱚᱱ ᱢᱚᱡᱽ ᱛᱟᱦᱮᱱᱟ᱾ ᱱᱚᱣᱟ ᱱᱚᱰᱮ ᱛᱮᱞᱤᱯᱟᱲᱟ ᱠᱨᱤᱥᱤ ᱵᱤᱠᱟᱥ ᱠᱮᱱᱫᱨᱚ ᱨᱮ ᱵᱚᱱ ᱧᱮᱞ ᱫᱟᱲᱮᱭᱟᱜᱼᱟ, ᱟᱭᱢᱟ ᱰᱷᱮᱨ ᱱᱩᱠᱩ ᱠᱟᱱᱴᱷᱟᱲ ᱠᱚ ᱨᱚᱦᱚᱭ ᱠᱟᱫᱟ᱾ ᱚᱠᱟᱴᱟᱜ ᱠᱟᱱᱴᱷᱟᱲ ᱵᱤᱥᱚᱭ ᱨᱮ ᱟᱵᱚ ᱥᱚᱵ ᱥᱚᱢᱚᱭ ᱵᱚᱱ ᱜᱟᱯᱟᱞ ᱢᱟᱨᱟᱜ, ᱚᱱᱟ ᱠᱟᱱᱴᱷᱟᱲ ᱱᱚᱰᱮ ᱟᱭᱢᱟ ᱰᱷᱮᱨ ᱠᱚ ᱨᱚᱦᱚᱭ ᱠᱟᱫᱟ᱾ ᱟᱨ ᱤᱱᱟᱹ ᱥᱟᱶ ᱥᱟᱶᱛᱮ ᱟᱭᱢᱟ ᱰᱷᱮᱨ ᱯᱞᱟᱱᱴᱮᱥᱚᱱ ᱢᱮᱱᱟᱜᱼᱟ ᱱᱚᱰᱮ᱾ ᱱᱚᱜᱼᱚᱭ ᱵᱚᱱ ᱧᱮᱞᱟ ᱞᱟᱛᱟᱨ ᱨᱮᱫᱚ ᱢᱮᱱᱟᱜᱼᱟ ᱟᱱᱟᱨᱚᱥ, ᱟᱱᱟᱨᱚᱥ ᱢᱮᱱᱟᱜᱼᱟ᱾ ᱢᱤᱫᱴᱮᱱ ᱡᱟᱭᱜᱟ ᱦᱚᱸ ᱠᱷᱟᱹᱞᱤ ᱫᱚ ᱵᱟᱠᱚ ᱫᱚᱦᱚ ᱠᱟᱫᱟ᱾ ᱚᱱᱟ ᱛᱮᱜᱮ ᱛᱤᱱᱟᱹᱜ ᱡᱩᱣᱟᱹᱱ ᱠᱚ ᱢᱮᱱᱟᱜ ᱯᱮᱭᱟ, ᱭᱩᱛᱷ ᱠᱚ ᱢᱮᱱᱟᱜ ᱯᱮᱭᱟ, ᱱᱚᱰᱮ ᱦᱤᱡᱩᱜ ᱞᱟᱹᱜᱤᱫ ᱠᱩᱨᱩᱢᱩᱴᱩᱭ ᱯᱮ᱾ ᱱᱚᱰᱮ ᱠᱷᱚᱱ ᱵᱚᱞᱮ ᱪᱮᱪᱮᱫᱟᱜ ᱢᱮᱱᱟᱜᱼᱟ ᱟᱭᱢᱟ ᱰᱷᱮᱨ᱾ ᱱᱚᱜᱼᱚᱭ ᱧᱮᱞ ᱯᱮ, ᱛᱤᱱᱟᱹᱜ ᱠᱟᱱᱴᱷᱟᱲ ᱡᱚ ᱠᱟᱱᱟ, ᱛᱤᱱᱟᱹᱜ ᱢᱚᱡᱽ ᱡᱚ ᱠᱟᱱᱟ ᱱᱚᱣᱟ ᱠᱟᱱᱴᱷᱟᱲ᱾ ᱱᱚᱣᱟ ᱠᱟᱱᱴᱷᱟᱲ ᱪᱮᱫ ᱞᱮᱠᱟᱛᱮ ᱱᱩᱠᱩ ᱢᱤᱫᱴᱮᱱ ᱱᱟᱣᱟ ᱥᱤᱠᱷᱱᱟᱹᱛ ᱠᱚ ᱮᱢᱚᱜᱼᱟ, ᱪᱮᱪᱮᱫᱟᱜ ᱠᱚ ᱮᱢᱚᱜᱼᱟ᱾ ᱢᱮᱱᱠᱷᱟᱱ ᱟᱵᱚᱨᱮᱱ ᱟᱭᱢᱟ ᱦᱚᱲ ᱜᱮ ᱱᱚᱣᱟ ᱥᱤᱠᱷᱱᱟᱹᱛ ᱦᱟᱛᱟᱣ ᱞᱟᱹᱜᱤᱫ, ᱪᱮᱫᱟᱜ ᱦᱟᱛᱟᱣ ᱞᱟᱹᱜᱤᱫ ᱵᱟᱠᱚ ᱦᱤᱡᱩᱜᱼᱟ᱾ ᱧᱮᱞ ᱛᱤᱱᱟᱹᱜ ᱞᱟᱹᱴᱩ ᱵᱟᱜᱟᱱ, ᱠᱟᱱᱴᱷᱟᱲ ᱟᱨ ᱠᱟᱱᱴᱷᱟᱲ᱾ ᱚᱱᱟ ᱠᱷᱟᱹᱛᱤᱨ ᱛᱮ ᱥᱟᱱᱟᱢ ᱠᱚᱵᱚᱱ ᱠᱩᱨᱩᱢᱩᱴᱩᱭᱟ, ᱟᱵᱚᱣᱟᱜ ᱥᱚᱢᱚᱭ ᱱᱚᱰᱮ ᱵᱚᱱ ᱮᱢᱟ, ᱦᱤᱡᱩᱜ ᱟᱵᱚᱱ, ᱪᱮᱪᱮᱫᱟᱵᱚᱱ᱾ ᱪᱮᱫ ᱞᱮᱠᱷᱟᱡ ᱜᱮ ᱟᱵᱚ ᱢᱤᱫᱴᱮᱡ ᱯᱷᱮᱨᱟᱣ, ᱡᱟᱹᱛ ᱯᱷᱮᱨᱟᱣ, ᱥᱚᱢᱟᱡᱽ ᱯᱷᱮᱨᱟᱣ, ᱟᱹᱠᱤᱞ ᱯᱷᱮᱨᱟᱣ, ᱡᱚᱛᱚ ᱞᱮᱠᱟᱱᱟᱜ ᱵᱚᱱ ᱧᱟᱢᱟ᱾ ᱮᱜᱽᱨᱤᱠᱟᱞᱪᱟᱨ ᱨᱮ ᱟᱭᱢᱟ ᱞᱮᱠᱟᱱ ᱰᱤᱯᱟᱨᱴᱢᱮᱱᱴ ᱢᱮᱱᱟᱜᱼᱟ᱾ ᱚᱸᱰᱮ ᱵᱷᱮᱴᱟᱨᱤᱱᱟᱨᱤ ᱰᱤᱯᱟᱨᱴᱢᱮᱱᱴ ᱢᱮᱱᱟᱜᱼᱟ, ᱥᱮᱨᱤᱠᱟᱞᱪᱟᱨ ᱢᱮᱱᱟᱜᱼᱟ, ᱤᱱᱟᱹ ᱠᱷᱚᱱ ᱟᱭᱢᱟ ᱞᱮᱠᱟᱱ ᱯᱞᱟᱱᱴᱮᱥᱚᱱ ᱨᱮᱭᱟᱜ ᱤᱭᱟᱹ ᱰᱤᱯᱟᱨᱴᱢᱮᱱᱴ ᱢᱮᱱᱟᱜᱼᱟ, ᱡᱮᱞᱮᱠᱟ ᱪᱮᱫ ᱠᱚ ᱢᱮᱛᱟᱜᱼᱟ, ᱩᱫᱟᱱ ᱦᱚᱥᱥᱚ ᱨᱮᱭᱟᱜ ᱵᱤᱵᱷᱟᱜᱽ ᱢᱮᱱᱟᱜᱼᱟ᱾ ᱤᱱᱟᱹ ᱠᱷᱚᱱ ᱚᱱᱠᱟ ᱪᱟᱥᱵᱟᱥ, ᱚᱱᱠᱟᱱ ᱠᱟᱹᱴᱤᱡ ᱪᱟᱥᱵᱟᱥ ᱨᱮᱭᱟᱜ ᱦᱚᱸ ᱰᱤᱯᱟᱨᱴᱢᱮᱱᱴ ᱢᱮᱱᱟᱜᱼᱟ᱾ ᱛᱚ ᱚᱱᱟ ᱡᱚᱛᱚ ᱰᱤᱯᱟᱨᱴᱢᱮᱱᱴ ᱠᱷᱚᱱ ᱜᱮ ᱛᱷᱚᱲᱟ ᱛᱷᱚᱲᱟ ᱤᱧᱟᱹᱜ ᱡᱟᱹᱨᱩᱲ ᱨᱮᱱᱟᱜ ᱚᱠᱟ ᱠᱚ ᱡᱟᱹᱨᱩᱲᱤᱧᱟ, ᱚᱠᱟ ᱠᱚ ᱪᱟᱥ ᱡᱟᱹᱨᱩᱲᱤᱧᱟ, ᱚᱱᱟ ᱠᱚ ᱵᱤᱥᱚᱭ ᱛᱮ ᱛᱷᱚᱲᱟ ᱜᱟᱱᱤᱧ ᱵᱟᱰᱟᱭᱟ᱾ ᱥᱟᱶ ᱥᱟᱶᱛᱮ ᱱᱤᱭᱟᱹ ᱚᱠᱛᱮ ᱨᱮ ᱢᱟᱱᱮ ᱪᱮᱫ ᱞᱮᱠᱟᱛᱮ, ᱡᱮᱦᱮᱛᱩ ᱦᱟᱥᱟ ᱟᱭᱢᱟ ᱢᱮᱱᱟᱜᱼᱟ, ᱪᱮᱫ ᱞᱮᱠᱟᱛᱮᱧ ᱤᱭᱩᱴᱤᱞᱟᱭᱤᱡᱽ ᱫᱟᱲᱮᱭᱟᱜᱼᱟ, ᱚᱱᱟ ᱨᱮᱭᱟᱜ ᱦᱚᱸ ᱢᱤᱫᱴᱮᱡ ᱪᱤᱱᱛᱟᱹ ᱢᱮᱱᱟᱜᱼᱟ᱾ ᱟᱨ ᱚᱱᱟ ᱠᱚ ᱞᱟᱹᱜᱤᱫ ᱜᱮ ᱱᱤᱛ